ᱞᱩᱜᱩᱵᱩᱨᱩ ᱪᱚᱴ, ᱜᱟᱞᱵᱟᱞ ᱵᱩᱨᱩ ᱯᱟᱨᱚᱢ ᱠᱟᱛᱮᱱ ᱡᱟᱦᱟᱸ ᱪᱚᱴ ᱴᱷᱟᱶ ᱠᱟᱱᱟ, ᱡᱟᱦᱟᱸ ᱴᱚᱯ ᱯᱚᱭᱮᱱᱴ ᱠᱟᱱᱟ, ᱚᱸᱰᱮ ᱠᱷᱚᱱ ᱟᱨ ᱞᱟᱛᱟᱨ ᱡᱟᱦᱟᱸ ᱧᱮᱞᱚᱜ ᱠᱟᱱ ᱟᱵᱚ ᱥᱟᱶᱛᱟ ᱨᱮᱱᱟᱜ ᱫᱤᱥᱚᱢ, ᱦᱟᱹᱨᱭᱟᱹᱲ ᱨᱤᱞᱟᱹᱢᱟᱞᱟ ᱜᱟᱰᱟ, ᱟᱨ ᱞᱟᱛᱟᱨ ᱛᱮ ᱟᱹᱛᱩᱜ ᱠᱟᱱᱟ ᱱᱟᱹᱭ ᱜᱟᱰᱟ᱾ ᱟᱨ ᱛᱷᱚᱲᱟ ᱜᱟᱱ ᱡᱩᱫᱤ ᱟᱹᱰᱤ ᱜᱚᱨ ᱛᱮᱵᱚᱱ ᱧᱮᱞ ᱞᱮᱠᱷᱟᱱ, ᱫᱷᱟᱱᱵᱟᱫᱽ ᱵᱟᱲᱠᱟᱠᱷᱟᱱᱟ ᱨᱮᱞᱣᱮ ᱞᱟᱭᱤᱱ᱾ ᱟᱨ ᱱᱩᱱᱟᱹᱜ ᱢᱚᱡᱽ, ᱡᱟᱦᱟᱸ ᱫᱚ ᱨᱚᱲ ᱨᱮᱱᱟᱜ ᱥᱟᱵᱫ ᱵᱟᱹᱱᱩᱜᱼᱟ, ᱵᱚᱞᱮ ᱟᱹᱰᱤ ᱜᱮ ᱦᱟᱦᱟᱲᱟ᱾ ᱟᱨ ᱱᱚᱣᱟ ᱵᱩᱨᱩ ᱢᱟ 12 ᱠᱳᱥ ᱞᱟᱢᱵᱟᱭ ᱟᱨ ᱪᱚᱲᱟᱭ ᱛᱮ ᱢᱮᱱᱟᱜᱼᱟ᱾ ᱟᱫᱚ 12 ᱠᱳᱥ ᱢᱟᱱᱮ ᱢᱤᱢᱤᱫ ᱠᱳᱥ ᱞᱟᱜᱽᱵᱷᱟᱜᱽ 1.5 ᱠᱤᱞᱳᱢᱤᱴᱟᱨ ᱨᱮᱱᱟᱜ᱾ ᱟᱫᱚ ᱢᱮᱱ ᱜᱟᱱᱚᱜᱼᱟ 18 ᱠᱤᱞᱳᱢᱤᱴᱟᱨ ᱞᱟᱢᱵᱟᱭ ᱟᱨ 18 ᱠᱤᱞᱳᱢᱤᱴᱟᱨ ᱪᱚᱲᱟᱭ᱾ ᱟᱨ ᱦᱚᱲ ᱛᱮᱠᱚ ᱢᱮᱱᱟ ᱜᱮᱞᱵᱟᱨ ᱵᱩᱨᱩ, ᱢᱟᱱᱮ ᱵᱩᱨᱩ, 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 12ᱴᱤ ᱵᱩᱨᱩ᱾ ᱢᱤᱫᱴᱮᱱ ᱵᱩᱨᱩᱢ ᱫᱮᱡᱚᱜᱼᱟ ᱛᱚ ᱟᱨ ᱢᱤᱫᱴᱮᱱ ᱵᱩᱨᱩ, ᱚᱱᱟ ᱪᱚᱴ ᱨᱮ ᱟᱨ ᱢᱤᱫᱴᱮᱡ ᱵᱩᱨᱩ, ᱟᱫᱚ ᱜᱚᱴᱟ ᱜᱮ ᱵᱩᱨᱩ ᱛᱮ ᱥᱟᱡᱟᱣ ᱠᱟᱱᱟ᱾ ᱟᱨ ᱱᱚᱣᱟ ᱵᱩᱨᱩ ᱨᱮ ᱫᱷᱤᱨᱤ, ᱱᱟᱹᱲᱤ, ᱫᱟᱨᱮ ᱟᱨ ᱱᱟᱱᱟ ᱨᱚᱠᱚᱢ ᱡᱤᱵᱽᱼᱡᱤᱭᱟᱹᱞᱤ, ᱪᱮᱬᱮ, ᱱᱚᱜᱼᱚᱭ ᱱᱩᱠᱩ ᱠᱚ ᱛᱷᱚᱲᱟ ᱠᱚ ᱧᱮᱞᱚᱜ ᱠᱟᱱ ᱥᱮᱸᱜᱮᱞ ᱜᱤᱫᱤ᱾ ᱟᱫᱚ ᱱᱮᱛᱟᱨ ᱫᱚ ᱮᱠᱫᱚᱢ ᱟᱹᱛᱩ ᱫᱤᱥᱚᱢ ᱨᱮ ᱱᱩᱠᱩ ᱫᱚᱠᱚ ᱪᱟᱵᱟᱭᱮᱱᱟ᱾ ᱱᱟᱦᱟᱜ ᱦᱟᱭᱴᱮᱠ ᱡᱩᱜᱽ ᱨᱮ ᱡᱟᱦᱟᱸ ᱴᱟᱣᱟᱨ ᱢᱳᱵᱟᱭᱤᱞ ᱠᱷᱟᱹᱛᱤᱨ ᱛᱮ ᱱᱩᱠᱩ ᱜᱤᱫᱤ ᱱᱤᱛᱚᱜ ᱵᱟᱝ ᱠᱚ ᱧᱮᱞ ᱧᱟᱢᱚᱜ ᱠᱟᱱᱟ ᱟᱵᱚ ᱟᱹᱛᱩ ᱫᱤᱥᱚᱢ ᱠᱚᱨᱮ᱾ ᱯᱟᱹᱦᱤᱞ ᱫᱚᱠᱚ ᱧᱮᱞᱚᱜ ᱠᱟᱱ ᱛᱟᱦᱮᱱᱟ, ᱡᱟᱦᱟᱸ ᱠᱚᱨᱮ ᱜᱮ ᱡᱟᱦᱟᱱᱟᱜ ᱠᱚ ᱜᱚᱡᱚᱜ ᱠᱟᱱ ᱛᱟᱦᱮᱱᱟ, ᱩᱱᱠᱩ ᱡᱚᱢ ᱠᱚ ᱦᱤᱡᱩᱜ ᱠᱟᱱ ᱛᱟᱦᱮᱱᱟ᱾ ᱢᱮᱱᱠᱷᱟᱱ ᱥᱟᱭᱮᱫ ᱜᱮ ᱱᱤᱛᱚᱜ ᱚᱱᱟ ᱠᱚ ᱧᱮᱞ ᱧᱟᱢᱚᱜᱼᱟ᱾ ᱢᱮᱱᱠᱷᱟᱱ ᱱᱚᱣᱟ ᱞᱩᱜᱩᱵᱩᱨᱩ ᱨᱮ ᱨᱮᱱᱟᱜ ᱜᱮ ᱫᱮᱱ ᱡᱮ ᱵᱚᱞᱮ ᱩᱱᱠᱩ ᱪᱮᱬᱮ ᱡᱟᱦᱟᱸ ᱫᱚ ᱮᱴᱟᱜ ᱫᱤᱥᱚᱢ ᱨᱮ ᱵᱟᱹᱱᱩᱜ ᱠᱚ, ᱚᱛ ᱦᱟᱥᱟ ᱠᱚᱨᱮ ᱵᱟᱵᱚᱱ ᱧᱮᱞᱮᱫ ᱠᱚ, ᱱᱚᱣᱟ ᱵᱩᱨᱩ ᱨᱮ ᱱᱤᱛ ᱦᱚᱸᱠᱚ ᱱᱚᱝᱠᱟ ᱠᱚ ᱢᱟᱸᱰᱨᱟᱣ ᱵᱟᱲᱟᱭ ᱠᱟᱱᱟ᱾ ᱟᱨ ᱥᱟᱹᱨᱤᱜᱮ ᱱᱚᱣᱟ ᱞᱩᱜᱩ ᱵᱟᱵᱟ ᱨᱮᱱᱟᱜ ᱫᱟᱲᱮ ᱚᱠᱟ ᱞᱮᱠᱟ ᱟᱹᱰᱤ ᱦᱟᱦᱟᱲᱟ, ᱵᱚᱞᱮ ᱩᱱᱤᱭᱟᱜ ᱡᱟᱦᱟᱸ ᱟᱭᱟᱜ ᱫᱷᱤᱨᱤ ᱜᱟᱲ ᱫᱚᱞᱟᱱ ᱠᱟᱱᱟ, ᱟᱨ ᱡᱟᱦᱟᱸ ᱥᱟᱡᱟᱣ ᱟᱠᱟᱱᱟ, ᱢᱟᱱᱮ ᱱᱟᱛᱮ ᱠᱷᱚᱱ ᱦᱚᱸ ᱵᱩᱨᱩ, ᱯᱩᱨᱩᱵ ᱠᱷᱚᱱ ᱦᱚᱸ ᱵᱩᱨᱩ, ᱯᱚᱥᱪᱤᱢ ᱠᱷᱚᱱ ᱦᱚᱸ ᱵᱩᱨᱩ, ᱩᱛᱛᱚᱨ ᱠᱷᱚᱱ ᱦᱚᱸ ᱵᱩᱨᱩ, ᱫᱚᱠᱠᱷᱤᱱ ᱠᱷᱚᱱ ᱦᱚᱸ ᱵᱩᱨᱩ᱾ ᱟᱨ ᱚᱱᱟᱨᱮ ᱢᱤᱫᱴᱮᱱ ᱟᱹᱰᱤ ᱜᱮ ᱥᱟᱱᱛᱟᱞ ᱵᱩᱨᱩ ᱨᱮᱱᱟᱜ ᱢᱤᱫᱴᱮᱱ ᱞᱚᱫᱚᱢ ᱡᱟᱭᱜᱟ, ᱟᱨ ᱚᱱᱟᱨᱮ ᱩᱱᱤᱭᱟᱜ ᱛᱟᱭ ᱫᱷᱤᱨᱤ ᱜᱟᱲ᱾ ᱟᱨ ᱚᱸᱰᱮ ᱞᱩᱜᱩ ᱟᱭᱳ ᱥᱟᱶ ᱟᱡᱨᱮᱱ ᱜᱤᱫᱟᱹᱨ ᱯᱤᱫᱟᱹᱨ ᱥᱟᱶ ᱛᱟᱦᱮᱱᱟ᱾ ᱟᱨ ᱚᱸᱰᱮ ᱠᱷᱚᱡ ᱜᱮ ᱟᱵᱚ ᱢᱟᱱᱣᱟ ᱛᱤᱱᱟᱹᱜ ᱢᱮᱱᱟᱜ ᱵᱚᱱᱟ ᱱᱚᱣᱟ ᱫᱷᱟᱹᱨᱛᱤ ᱨᱮᱱ, ᱡᱚᱛᱚ ᱜᱮ ᱯᱷᱮᱰ ᱠᱟᱛᱮ ᱮ ᱦᱤᱨᱤ ᱠᱚᱣᱟ, ᱧᱮᱞ ᱠᱚᱣᱟᱭ, ᱩᱱᱠᱩᱣᱟᱜ ᱥᱩᱠ ᱟᱨ ᱫᱩᱠ᱾ ᱟᱨ ᱡᱚᱛᱚ ᱡᱤᱱᱤᱥ ᱛᱮ ᱩᱱᱤ ᱱᱟᱯᱟᱭ ᱠᱟᱠᱚᱣᱟ᱾ ᱱᱚᱣᱟ ᱠᱚ ᱜᱟᱰᱟ ᱨᱮᱱᱟᱜ ᱫᱟᱜ ᱟᱸᱡᱮᱫ ᱩᱛᱟᱹᱨᱚᱜ ᱠᱟᱱᱟ ᱥᱤᱛᱩᱝ ᱛᱮ, ᱢᱮᱱᱠᱷᱟᱱ ᱱᱚᱣᱟ ᱵᱩᱨᱩ ᱨᱮ ᱱᱚᱝᱠᱟ ᱧᱮᱞᱚᱜ ᱠᱟᱱᱟ ᱫᱟᱜ ᱨᱮᱱᱟᱜ ᱥᱨᱳᱛ ᱵᱚᱞᱮ ᱟᱹᱛᱩᱜ ᱛᱮᱜᱮ ᱢᱮᱱᱟᱜᱼᱟ, ᱞᱤᱸᱜᱤᱜ ᱛᱮᱜᱮ ᱢᱮᱱᱟᱜᱼᱟ᱾ ᱟᱨ ᱢᱟᱱᱮ ᱡᱟᱦᱟᱸ ᱛᱤᱱᱟᱹᱜ ᱜᱮ ᱡᱷᱟᱨᱞᱟ ᱡᱷᱟᱹᱨᱞᱤ ᱥᱤᱛᱩᱝ ᱠᱟᱱ, ᱜᱚᱴᱟ ᱱᱟᱹᱭ ᱜᱟᱰᱟ ᱨᱮᱱᱟᱜ ᱦᱚᱸ ᱫᱟᱜ ᱟᱸᱡᱮᱫᱚᱜ ᱠᱟᱱᱟ, ᱢᱮᱱᱠᱷᱟᱱ ᱱᱚᱣᱟ ᱵᱩᱨᱩ ᱨᱮᱱᱟᱜ ᱡᱟᱦᱟᱸ ᱡᱷᱟᱨᱱᱟ ᱠᱟᱱᱟ, ᱚᱱᱟ ᱫᱚ ᱟᱨ ᱵᱟᱝ ᱟᱸᱡᱮᱫᱚᱜ ᱠᱟᱱᱟ᱾ ᱟᱫᱚ ᱟᱹᱰᱤ ᱜᱮ ᱦᱟᱦᱟᱲᱟ, ᱱᱚᱣᱟ ᱫᱚ ᱦᱩᱫᱤᱥ ᱨᱮᱱᱟᱜ ᱠᱟᱛᱷᱟ᱾ ᱟᱨ ᱡᱟᱦᱟᱸ ᱠᱚᱵᱚᱱ ᱢᱮᱱᱮᱫ ᱠᱟᱱ ᱦᱟᱸᱜ ᱱᱤᱛᱚᱜ DVC hydel power plant ᱮ ᱵᱮᱱᱟᱣᱮᱫ ᱠᱟᱱ, ᱚᱱᱟᱜᱮ ᱟᱵᱚ ᱥᱟᱶᱛᱟ ᱫᱚᱨᱚᱫᱤᱭᱟᱹ ᱥᱮ ᱯᱩᱨᱟᱹ ᱥᱚᱢᱟᱡᱽ ᱨᱮᱱᱟᱜ ᱫᱩᱠ ᱫᱚ ᱟᱨ ᱚᱱᱟ ᱨᱮᱱᱟᱜ ᱵᱤᱨᱳᱫᱷ ᱟᱨ ᱨᱟᱸᱜᱟᱣ ᱫᱚ ᱱᱤᱭᱟᱹ ᱜᱮ, ᱡᱮ ᱵᱚᱞᱮ ᱱᱚᱣᱟ ᱠᱚ ᱦᱟᱭᱰᱮᱞ ᱯᱟᱣᱟᱨ ᱯᱞᱟᱱᱴ ᱡᱩᱫᱤ ᱱᱚᱰᱮ ᱵᱮᱱᱟᱣᱟ, ᱮᱥᱮᱫᱟᱭ 4 ᱠᱤᱞᱳᱢᱤᱴᱟᱨ ᱮᱨᱤᱭᱟ ᱛᱮ, ᱟᱨ ᱡᱟᱦᱟᱸ ᱱᱚᱣᱟ ᱱᱟᱹᱭ ᱧᱮᱞᱚᱜ ᱠᱟᱱᱟ, ᱚᱱᱟ ᱠᱷᱚᱱ ᱫᱟᱜ ᱮ ᱨᱟᱠᱟᱵ ᱠᱟᱛᱮᱫ ᱚᱱᱟ ᱰᱮᱢ ᱨᱮ ᱚᱸᱰᱮ ᱡᱟᱨᱣᱟᱭᱟ, ᱟᱨ ᱚᱸᱰᱮ ᱠᱷᱚᱱ ᱫᱟᱜ ᱩᱰᱩᱠ ᱠᱟᱛᱮᱫ ᱦᱟᱭᱰᱮᱞ ᱢᱟᱱᱮ ᱥᱤᱥᱴᱮᱢ ᱛᱮ ᱵᱤᱡᱽᱞᱤ ᱩᱛᱯᱟᱫᱚᱱᱟ᱾ ᱟᱫᱚ ᱡᱩᱫᱤ ᱱᱚᱣᱟ ᱵᱮᱱᱟᱜ ᱠᱟᱱᱟ, ᱛᱚ ᱥᱟᱹᱨᱤᱜᱮ ᱟᱵᱚᱣᱟᱜ ᱡᱟᱦᱟᱸ ᱜᱮ ᱫᱷᱚᱨᱚᱢ ᱜᱟᱲ ᱠᱟᱱᱟ, ᱱᱚᱣᱟ ᱡᱟᱭᱜᱟ ᱠᱚ ᱪᱟᱵᱟᱜ ᱛᱟᱵᱚᱱᱟ, ᱢᱟᱞᱚᱴᱚᱜ ᱛᱟᱵᱚᱱᱟ, ᱵᱚᱦᱮᱞᱚᱜ ᱛᱟᱵᱚᱱᱟ᱾ ᱟᱨ ᱱᱚᱣᱟ ᱫᱚ ᱯᱷᱤᱨ ᱱᱚᱝᱠᱟ ᱱᱚᱝᱠᱟ ᱟᱭᱢᱟ ᱡᱟᱭᱜᱟ ᱵᱚᱱ ᱨᱮᱡ ᱦᱚᱪᱚᱭᱮᱱ, ᱡᱮᱭᱥᱮ ᱯᱚᱧᱪᱮᱛ ᱰᱮᱢ ᱨᱮ ᱛᱮᱞᱠᱩᱯᱤ ᱵᱟᱹᱨᱱᱤᱜᱷᱟᱴ ᱪᱟᱵᱟᱭᱮᱱ ᱛᱟᱵᱚᱱᱟ᱾ ᱱᱚᱝᱠᱟ ᱜᱮ ᱟᱡᱳᱫᱤᱭᱟᱹ ᱵᱩᱨᱩ ᱨᱮ ᱰᱮᱵᱷᱞᱚᱯᱢᱮᱱᱴ ᱢᱮᱱᱛᱮ ᱚᱸᱰᱮ ᱦᱚᱸ ᱟᱭᱢᱟ ᱠᱤᱪᱷᱩ ᱰᱮᱢ ᱠᱚ ᱵᱮᱱᱟᱣ ᱠᱟᱛᱮᱫ ᱪᱟᱵᱟ ᱠᱮᱫ ᱛᱟᱵᱚᱱᱟᱠᱚ᱾ ᱟᱨ ᱟᱹᱰᱤ ᱜᱮ ᱫᱩᱠ ᱠᱟᱛᱷᱟ᱾ ᱟᱫᱚ ᱠᱚᱢ ᱥᱮ ᱠᱚᱢ ᱡᱟᱦᱟᱸ ᱜᱮ ᱥᱟᱨᱮᱡ ᱟᱠᱟᱱ, ᱱᱚᱣᱟ ᱵᱚᱱ ᱵᱟᱧᱪᱟᱣ ᱫᱚᱦᱚᱭ ᱢᱟ᱾ ᱪᱤᱠᱟᱹᱛᱮ ᱚᱱᱟ ᱠᱚ ᱵᱮᱱᱟᱣ ᱠᱟᱛᱮᱫ ᱦᱟᱸᱜ ᱵᱤᱠᱟᱥ ᱫᱚᱠᱚ ᱩᱫᱩᱜ ᱟᱵᱚᱱ ᱠᱟᱱᱟ ᱟᱨ ᱠᱚ ᱞᱟᱹᱭ ᱟᱵᱚᱱ ᱠᱟᱱᱟ, ᱢᱮᱱᱠᱷᱟᱱ ᱟᱵᱚ ᱦᱚᱲ ᱢᱟ ᱥᱟᱭᱮᱫ ᱜᱮ ᱵᱟᱝ, ᱟᱨ ᱵᱟᱝ ᱦᱩᱭᱩᱜ ᱠᱟᱱ ᱛᱟᱵᱚᱱ᱾ ᱢᱮᱱᱠᱷᱟᱱ ᱟᱵᱚ ᱠᱚ ᱡᱟᱹᱨᱩᱲ ᱚᱱᱟ ᱡᱟᱭᱜᱟ ᱠᱷᱚᱱ ᱠᱚ ᱩᱡᱟᱹᱲᱮᱫ ᱵᱚᱱᱟ᱾ ᱟᱨ ᱟᱹᱰᱤ ᱡᱷᱟᱹᱞ ᱠᱚ ᱟᱵᱚ ᱦᱚᱸᱵᱚᱱ ᱥᱟᱜ ᱠᱟᱱᱟ᱾ ᱟᱨ ᱡᱟᱦᱟᱸ ᱯᱨᱟᱠᱨᱤᱛᱤᱠ ᱨᱮᱱᱟᱜ ᱡᱟᱦᱟᱸ ᱥᱚᱱᱫᱚᱨᱭᱚ ᱠᱟᱱᱟ, ᱟᱵᱚ ᱫᱚᱵᱚᱱ ᱢᱮᱱᱟ, ᱟᱹᱫᱤᱵᱟᱹᱥᱤ ᱫᱚᱠᱚ ᱢᱮᱛᱟ ᱵᱚᱱᱟ ᱯᱨᱟᱠᱨᱤᱛᱤᱠ ᱯᱩᱡᱟᱨᱤ ᱠᱟᱱᱟ ᱵᱚᱱ᱾ ᱟᱫᱚ ᱟᱵᱚ ᱫᱚ ᱤᱱᱟᱹᱜ ᱜᱮ ᱫᱚᱨᱠᱟᱨ, ᱟᱨ ᱡᱟᱦᱟᱸ ᱫᱚ ᱯᱨᱟᱠᱨᱤᱛᱤ ᱮᱢ ᱠᱟᱜ ᱵᱚᱱᱟ᱾ ᱟᱫᱚ ᱚᱱᱟᱛᱮ ᱯᱨᱟᱠᱨᱤᱛᱤ ᱫᱚ ᱯᱨᱟᱠᱨᱤᱛᱤ ᱞᱮᱠᱟᱜᱮ ᱛᱟᱦᱮᱱ ᱢᱟ᱾ ᱚᱱᱟ ᱛᱟᱦᱮᱱ ᱠᱷᱟᱱ ᱫᱚ ᱟᱵᱚ ᱢᱟᱱᱣᱟ ᱦᱚᱸ ᱡᱤᱣᱮᱫ ᱵᱚᱱ ᱛᱟᱦᱮᱱᱟ᱾ ᱟᱨ ᱡᱩᱫᱤ ᱚᱱᱟ ᱥᱟᱛᱮ ᱵᱚᱱ ᱪᱷᱮᱲᱪᱷᱟᱲᱟ, ᱱᱤᱛᱚᱜ ᱡᱟᱦᱟᱸ ᱩᱛᱛᱚᱨᱟᱠᱷᱚᱸᱰ ᱨᱮ ᱠᱟᱥᱤ ᱢᱟᱴᱷ ᱠᱚ ᱧᱮᱞᱚᱜ ᱠᱟᱱᱟ, ᱥᱮ ᱟᱨᱦᱚᱸ ᱡᱟᱦᱟᱸ ᱡᱟᱭᱜᱟ ᱧᱮᱞᱚᱜ ᱠᱟᱱᱟ, ᱚᱱᱟ ᱠᱚᱦᱚᱸ ᱢᱤᱫ ᱫᱤᱱ ᱟᱹᱰᱤ ᱡᱤᱭᱟᱹᱲ ᱟᱨ ᱦᱟᱹᱨᱭᱟᱹᱲ ᱛᱟᱦᱮᱸ ᱞᱮᱱᱟ᱾ ᱢᱮᱱᱠᱷᱟᱱ ᱱᱩᱠᱩ ᱫᱤᱠᱩ ᱯᱩᱥᱤ ᱱᱩᱱᱟᱹᱜ ᱠᱚ ᱚᱱᱟ ᱨᱮᱠᱚ ᱚᱛᱛᱟᱪᱟᱨ ᱟᱠᱟᱫᱼᱟ, ᱰᱮᱵᱷᱞᱚᱯᱢᱮᱱᱴ ᱧᱩᱛᱩᱢ ᱛᱮ ᱠᱚᱱᱥᱴᱨᱟᱠᱥᱚᱱ, ᱟᱱᱞᱤᱜᱟᱞ ᱠᱚᱱᱥᱴᱨᱟᱠᱥᱚᱱ ᱟᱠᱟᱫᱼᱟ ᱠᱚ, ᱡᱟᱦᱟᱸᱛᱮ ᱱᱤᱛᱚᱜ ᱩᱱᱠᱩᱣᱟᱜ ᱚᱲᱟᱜ ᱫᱩᱣᱟᱹᱨ, ᱨᱳᱰ ᱨᱟᱥᱛᱟ, ᱨᱟᱹᱯᱩᱫᱚᱜ ᱠᱟᱱᱟ ᱟᱨ ᱚᱸᱰᱮ ᱠᱷᱚᱱ ᱠᱚ ᱫᱟᱹᱲ ᱮᱫᱟ᱾ ᱟᱫᱚ ᱚᱱᱟ ᱫᱤᱱ ᱯᱷᱤᱨᱛᱮ ᱵᱟᱝ ᱧᱮᱞ ᱦᱩᱭᱩᱜ᱾ ᱟᱫᱚ ᱱᱚᱣᱟ ᱡᱮᱢᱚᱱ ᱛᱟᱦᱮᱱ ᱛᱟᱵᱚᱱ, ᱱᱤᱭᱟᱹ ᱜᱮ ᱡᱚᱛᱚ ᱴᱷᱮᱱ ᱟᱥ ᱟᱨ ᱡᱚᱦᱟᱨ᱾ ᱱᱚᱣᱟ ᱞᱩᱜᱩᱵᱩᱨᱩ ᱫᱟᱬᱟᱱ ᱥᱚᱢᱚᱭ ᱨᱮ ᱢᱤᱫᱴᱮᱱ ᱡᱟᱭᱜᱟ, ᱢᱤᱫᱴᱮᱱ ᱯᱚᱭᱮᱱᱴ ᱡᱚᱛᱚ ᱠᱷᱚᱱ ᱪᱚᱴ ᱩᱛᱟᱹᱨ ᱨᱮ ᱦᱮᱡ ᱦᱩᱭᱱᱟ᱾ ᱟᱫᱚ ᱚᱸᱰᱮ ᱢᱮᱱᱟᱜᱼᱟ ᱯᱟᱲᱟᱜ ᱫᱷᱤᱨᱤ᱾ ᱟᱫᱚ ᱥᱟᱹᱨᱤᱜᱮ ᱡᱟᱦᱟᱸ ᱫᱷᱤᱨᱤ ᱠᱟᱱᱟ, ᱯᱟᱲᱟᱜ ᱜᱮᱭᱟ᱾ ᱟᱫᱚ ᱱᱚᱝᱠᱟ ᱯᱟᱲᱟᱜ ᱟᱨ ᱱᱚᱝᱠᱟ ᱵᱚᱛᱚᱨ, ᱢᱟᱱᱮ ᱛᱤᱱᱟᱹᱜ ᱦᱟᱡᱟᱨ ᱯᱷᱩᱴ ᱪᱚ ᱞᱟᱛᱟᱨ ᱯᱟᱲᱟᱜ ᱜᱮᱭᱟ᱾ ᱫᱷᱤᱨᱤ ᱠᱷᱟᱹᱞᱤ ᱧᱩᱨᱩ ᱞᱮᱠᱷᱟᱡ ᱱᱟᱥᱮᱱᱟᱜ ᱜᱮ ᱠᱷᱟᱹᱞᱤ ᱟᱸᱡᱚᱢᱚᱜᱼᱟ ᱴᱷᱟᱝ ᱴᱷᱟᱲᱟᱝ ᱴᱷᱟᱯᱟᱝ, ᱟᱫᱚ ᱚᱠᱟᱛᱮ ᱪᱟᱞᱟᱣᱱᱟ ᱚᱱᱟ ᱦᱚᱸ ᱵᱟᱝ ᱵᱩᱡᱩᱜᱼᱟ᱾ ᱟᱫᱚ ᱱᱚᱣᱟ ᱢᱮᱱᱟᱠᱚ ᱵᱟᱝᱢᱟ ᱱᱤᱭᱟᱹ ᱯᱟᱲᱟᱜ ᱠᱷᱚᱡ, ᱫᱷᱤᱨᱤ ᱠᱷᱚᱡ ᱜᱮ ᱫᱟᱜ ᱨᱮᱱᱟᱜ ᱥᱨᱳᱛ ᱢᱮᱱᱟᱜᱼᱟ᱾ ᱟᱫᱚ ᱯᱷᱤᱨ ᱱᱚᱣᱟ ᱫᱟᱜ ᱜᱮ ᱱᱚᱣᱟ ᱵᱩᱨᱩ ᱨᱮᱱᱟᱜ ᱟᱭᱢᱟ ᱨᱚᱠᱚᱢ ᱡᱟᱭᱜᱟ, ᱱᱟᱞᱟ ᱠᱷᱚᱱ ᱩᱰᱩᱠᱚᱜ ᱠᱟᱱᱟ ᱡᱷᱟᱨᱱᱟ ᱨᱩᱯ ᱛᱮ᱾ ᱟᱫᱚ ᱱᱚᱣᱟ ᱯᱩᱨᱟᱹ ᱫᱷᱤᱨᱤ ᱯᱟᱲᱟᱜ ᱜᱮᱭᱟ, ᱟᱨ ᱱᱚᱝᱠᱟ ᱟᱹᱭᱠᱟᱹᱜᱼᱟ ᱵᱚᱞᱮ ᱱᱤᱛ ᱜᱮ ᱦᱟᱸᱜ ᱦᱟᱱᱟ ᱱᱟᱠᱷᱟ ᱯᱟᱥᱮᱱ ᱧᱩᱨᱩ ᱪᱟᱞᱟᱣᱱᱟ᱾ ᱟᱫᱚ ᱱᱚᱜᱼᱚᱭ ᱢᱤᱫᱴᱟᱝ ᱫᱷᱤᱨᱤ ᱧᱩᱨᱩ ᱠᱟᱛᱮᱱ ᱟᱸᱡᱚᱢ ᱟᱵᱚᱱ ᱚᱠᱟ ᱞᱮᱠᱟ ᱵᱩᱡᱷᱟᱹᱜ ᱠᱟᱱᱟ᱾ ᱦᱮᱸ, ᱟᱫᱚ ᱚᱱᱟ ᱫᱷᱤᱨᱤ ᱚᱠᱟ ᱛᱮᱪᱚ ᱪᱟᱞᱟᱣᱮᱱᱟ, ᱛᱤᱱᱟᱹᱜ ᱡᱷᱟᱹᱞ ᱪᱚ ᱪᱟᱞᱟᱣᱮᱱ᱾ ᱟᱫᱚ ᱥᱟᱹᱨᱤᱜᱮ ᱟᱹᱰᱤ ᱵᱚᱛᱚᱨ, ᱢᱟᱱᱮ ᱱᱚᱜᱼᱚᱭ ᱞᱟᱜᱽᱵᱷᱟᱜᱽ ᱚᱱᱟ 1 ᱠᱷᱚᱱ 1.5 ᱯᱷᱩᱴ ᱚᱱᱟ ᱯᱟᱲᱟᱜ ᱢᱮᱱᱟᱜᱼᱟ᱾ ᱟᱨ ᱱᱩᱱᱟᱹᱜ ᱢᱟᱱᱮ ᱦᱟᱦᱟᱲᱟ ᱟᱨ ᱱᱤᱱᱟᱹᱜ ᱵᱚᱛᱚᱨ, ᱢᱟᱱᱮ ᱡᱟᱦᱟᱸᱭ ᱛᱷᱚᱲᱟ ᱠᱚᱢᱡᱳᱨ ᱫᱤᱞ ᱠᱚᱲᱟᱢ ᱦᱚᱲ ᱫᱚ ᱟᱹᱰᱤ ᱜᱮ ᱵᱚᱛᱚᱨᱟ᱾ ᱟᱨ ᱪᱤᱠᱟᱹᱛᱮ ᱟᱹᱰᱤ ᱴᱚᱯ ᱡᱟᱭᱜᱟ ᱠᱟᱱᱟ, ᱚᱱᱟᱛᱮ ᱢᱮᱫ ᱦᱚᱸ ᱟᱹᱪᱩᱨᱚᱜ ᱠᱟᱱᱟ ᱱᱚᱰᱮ, ᱧᱮᱞᱛᱮ ᱛᱷᱚᱲᱟ ᱵᱚᱛᱚᱨ ᱦᱚᱸ ᱟᱹᱭᱠᱟᱹᱜ ᱠᱟᱱᱟ᱾ ᱟᱫᱚ ᱡᱚᱵ ᱜᱮᱵᱚᱱ ᱦᱤᱡᱩᱜ, ᱱᱚᱣᱟ ᱵᱚᱱ ᱧᱮᱞ᱾ ᱟᱨ ᱱᱚᱰᱮ ᱫᱚ ᱟᱠᱷᱟ ᱵᱟᱡᱤ ᱨᱮᱱᱟᱜ ᱫᱚ ᱵᱟᱝ ᱠᱟᱱᱟ ᱵᱚᱞᱮ ᱤᱧ ᱛᱟᱵ ᱫᱟᱲᱮᱭᱟᱜ, ᱡᱟᱦᱟᱸᱭ ᱵᱚᱱ ᱫᱟᱲᱮᱭᱟᱜᱼᱟ ᱩᱱᱠᱩ ᱜᱮᱵᱚᱱ ᱛᱟᱵᱚᱜ᱾ ᱢᱮᱱᱠᱷᱟᱱ ᱥᱟᱹᱨᱤᱜᱮ ᱟᱹᱰᱤ ᱜᱮ ᱦᱟᱦᱟᱲᱟᱣᱟ ᱱᱚᱣᱟ ᱡᱟᱭᱜᱟ᱾ ᱦᱮᱸ᱾ ᱟᱨ ᱧᱮᱞ ᱛᱮᱱᱟᱜ ᱜᱮ ᱥᱟᱱᱟ ᱠᱟᱱᱟ, ᱧᱮᱧᱮᱞ ᱜᱮ ᱥᱟᱱᱟ ᱠᱟᱱᱟ, ᱡᱚᱛᱚ ᱜᱮ ᱦᱟᱦᱟᱲᱟ ᱜᱮ ᱵᱩᱡᱷᱟᱹᱜ ᱠᱟᱱᱟ᱾ ᱟᱨ ᱟᱵᱚ ᱢᱟᱱᱣᱟ ᱥᱚᱢᱟᱡᱽ ᱨᱮ ᱛᱤᱱᱟᱹᱜ ᱡᱤᱱᱤᱥ ᱫᱚᱨᱠᱟᱨ, ᱢᱟᱱᱮ ᱚᱱᱟ ᱠᱚ ᱫᱷᱤᱨᱤ, ᱚᱱᱟ ᱠᱚ ᱫᱟᱨᱮ, ᱚᱱᱟ ᱠᱚ ᱱᱟᱹᱲᱤ, ᱩᱱᱠᱩ ᱡᱤᱵᱽᱼᱡᱤᱭᱟᱹᱞᱤ ᱱᱚᱰᱮ ᱱᱤᱛ ᱦᱚᱸ ᱢᱮᱱᱟᱜ ᱠᱚᱣᱟ᱾ ᱟᱨ ᱚᱱᱟ ᱠᱚ ᱡᱤᱱᱤᱥ ᱢᱮᱱᱟᱜᱼᱟ, ᱜᱷᱟᱥ ᱨᱮ ᱡᱚᱛᱚ ᱨᱚᱠᱚᱢ ᱜᱷᱟᱥ, ᱫᱟᱨᱮ ᱨᱮ ᱡᱚᱛᱚ ᱨᱚᱠᱚᱢ ᱫᱟᱨᱮ, ᱡᱚᱢ ᱫᱟᱨᱮ ᱠᱟᱱ, ᱦᱮᱸ, ᱡᱚᱛᱚ ᱨᱚᱠᱚᱢ ᱡᱟᱦᱟᱸ ᱫᱟ ᱡᱤᱱᱤᱥ ᱠᱟᱱᱟ, ᱚᱱᱟ ᱠᱚ ᱟᱲᱟᱜ ᱥᱟᱠᱟᱢ ᱠᱟᱱ, ᱟᱨ ᱡᱟᱦᱟᱸ ᱫᱚ ᱟᱵᱚ ᱢᱟᱱᱣᱟ ᱥᱟᱶᱛᱟ ᱥᱚᱢᱟᱡᱽ ᱨᱮᱵᱚᱱ ᱵᱮᱵᱷᱟᱨᱟ᱾ ᱟᱨ ᱚᱱᱟ ᱫᱚ ᱥᱟᱨᱮᱡ ᱟᱠᱟᱱᱟ, ᱚᱱᱟᱛᱮ ᱚᱠᱚᱭ ᱚᱸᱰᱮ ᱫᱚ ᱪᱟᱞᱟᱜ? ᱟᱨ ᱫᱚᱥᱟᱨ ᱫᱚᱧ ᱢᱮᱱᱟ, ᱱᱚᱜᱼᱚᱭ ᱡᱮ ᱱᱚᱣᱟ ᱠᱚ ᱴᱚᱯ ᱵᱷᱤᱭᱩ ᱡᱟᱭᱜᱟ, ᱢᱟᱱᱮ ᱩᱥᱩᱞ ᱡᱟᱭᱜᱟ ᱠᱟᱱᱟ, ᱡᱟᱦᱟᱸ ᱫᱚ ᱤᱝᱞᱤᱥ ᱢᱩᱵᱷᱤ ᱯᱷᱤᱞᱢ ᱠᱚᱨᱮ ᱵᱚᱱ ᱧᱮᱞᱟ, ᱢᱟᱱᱮ ᱚᱱᱟ ᱵᱤᱨ ᱨᱮᱱ ᱨᱟᱡᱟ ᱛᱟᱹᱨᱩᱵ ᱟᱨ ᱱᱚᱣᱟ ᱪᱟᱹᱴᱟᱹᱱ ᱨᱮ ᱫᱮᱡ ᱠᱟᱛᱮᱱ ᱜᱮ ᱡᱮ ᱵᱚ ᱦᱩᱸᱰᱨᱟᱹᱣᱟ, ᱟᱫᱚ ᱡᱚᱛᱚ ᱡᱤᱵᱽᱼᱡᱤᱭᱟᱹᱞᱤ ᱠᱚ ᱩᱠᱩ ᱪᱟᱵᱟᱜᱼᱟ᱾ ᱟᱨ ᱱᱚᱰᱮ ᱠᱷᱚᱡ ᱜᱮ ᱯᱟᱥᱮᱱ ᱩᱱᱠᱩ ᱯᱩᱨᱟᱹ, ᱢᱟᱱᱮ ᱵᱩᱨᱩ ᱨᱮ ᱪᱮᱫ ᱪᱤᱠᱟᱹᱜ ᱠᱟᱱ, ᱪᱮᱫ ᱪᱟᱞᱟᱜ ᱠᱟᱱ, ᱪᱮᱫ ᱵᱟᱝ ᱦᱩᱭᱩᱜ ᱠᱟᱱ, ᱨᱟᱡᱟ ᱫᱚ ᱪᱤᱠᱟᱹᱛᱮ ᱨᱟᱡᱟᱣᱟᱜ ᱠᱟᱹᱢᱤ ᱠᱟᱱᱟ, ᱯᱩᱨᱟᱹ ᱵᱩᱨᱩ ᱨᱮᱱᱟᱜ ᱨᱟᱠᱷᱣᱟᱞᱟ ᱥᱮ ᱨᱟᱡᱽ ᱨᱮᱱᱟᱜ ᱠᱟᱱᱟ ᱩᱱᱠᱩ ᱫᱚ᱾ ᱟᱫᱚ ᱚᱱᱟ ᱡᱤᱱᱤᱥ, ᱚᱱᱟ ᱮᱦᱥᱟᱥᱚᱜ ᱠᱟᱱᱟ ᱱᱚᱣᱟ ᱡᱟᱭᱜᱟ ᱠᱷᱚᱱ, ᱵᱚᱞᱮ ᱛᱤᱱᱟᱹᱜ ᱛᱤᱱᱟᱹᱜ ᱠᱤᱞᱳᱢᱤᱴᱟᱨ ᱟᱨ ᱛᱤᱱᱟᱹᱜ ᱡᱷᱟᱹᱞ ᱡᱷᱟᱹᱞ ᱪᱚ, ᱢᱟᱱᱮ ᱡᱤᱭᱟᱹᱲ ᱜᱮ ᱟᱨ ᱦᱟᱹᱨᱭᱟᱹᱲ ᱜᱮ᱾ ᱦᱮᱸ, ᱟᱫᱚ ᱟᱫᱚ ᱵᱩᱞᱚᱜ ᱦᱩᱭᱩᱜᱼᱟ, ᱱᱚᱛᱮ ᱫᱚ ᱵᱩᱞ ᱜᱮ ᱵᱩᱡᱷᱟᱹᱜᱼᱟ, ᱟᱫᱚ ᱱᱚᱛᱮ ᱵᱟᱝ ᱠᱚᱭᱚᱜ ᱦᱩᱭᱩᱜᱼᱟ᱾ ᱵᱟᱝ, ᱟᱫᱚ ᱟᱢ ᱫᱚ ᱱᱚᱛᱮ ᱦᱤᱡᱩᱜ ᱢᱮ ᱵᱟᱵᱟ᱾ ᱟᱫᱚ ᱱᱩᱭ ᱫᱚ ᱦᱟᱸᱜ ᱤᱧ ᱨᱮᱱ ᱛᱮᱧᱟᱝ ᱡᱤ᱾ ᱟᱫᱚ ᱱᱚᱜᱼᱚᱭ ᱯᱟᱲᱟᱜ ᱫᱷᱤᱨᱤ, ᱱᱚᱣᱟ ᱯᱟᱲᱟᱜ ᱫᱷᱤᱨᱤ ᱱᱚᱜᱼᱚᱭ ᱛᱟᱵ ᱠᱮᱫᱟ᱾ ᱟᱫᱚ ᱟᱹᱰᱤ ᱦᱟᱦᱟᱲᱟ, ᱱᱮ ᱦᱚᱲ ᱢᱟ ᱵᱚᱛᱚᱨ ᱜᱮ, ᱢᱳᱵᱟᱭᱤᱞ ᱥᱩᱴ ᱨᱮᱦᱚᱸ ᱵᱚᱛᱚᱨ ᱜᱮ ᱟᱹᱭᱠᱟᱹᱜ ᱠᱟᱱ᱾ ᱟᱫᱚ ᱛᱮᱧᱟᱝ, ᱦᱮᱸ, ᱟᱢ ᱪᱮᱫ ᱞᱮᱠᱟᱢ ᱟᱹᱭᱠᱟᱹᱣ ᱮᱫᱟ ᱚᱸᱰᱮ ᱠᱷᱚᱡ ᱦᱚᱸ? ᱯᱩᱨᱟᱹ ᱵᱩᱞ ᱵᱩᱞ ᱦᱚᱸ ᱩᱞᱴᱟᱹᱜ ᱠᱟᱱ ᱞᱮᱠᱟ, ᱱᱤᱛᱚᱜ ᱫᱷᱤᱨᱤ ᱦᱟᱱᱛᱮ ᱥᱚᱦᱚᱨᱮᱱ ᱞᱮᱠᱟ᱾ ᱵᱟᱹᱲᱛᱤ ᱜᱷᱟᱹᱲᱤᱡ ᱫᱚ ᱵᱟᱹᱧ ᱛᱤᱸᱜᱩᱱᱟ᱾ ᱱᱚᱛᱮᱧ ᱨᱩᱣᱟᱹᱲᱟ, ᱢᱟᱱᱮ ᱦᱤᱞᱟᱹᱜ ᱞᱮᱠᱟ ᱵᱩᱡᱷᱟᱹᱜ ᱠᱟᱱᱟ᱾ ᱚᱱᱮ ᱚᱱᱟᱜᱮ᱾ ᱢᱟᱱᱮ ᱮᱠᱮᱱ ᱢᱮᱫ ᱛᱮ ᱧᱮᱞ ᱨᱮ ᱢᱮᱫ ᱜᱮ ᱟᱹᱪᱩᱨᱚᱜ ᱠᱟᱱᱟ᱾ ᱢᱟᱱᱮ ᱦᱚᱲᱢᱚ ᱠᱚ ᱮᱠᱫᱚᱢ ᱯᱩᱨᱟᱹ ᱨᱩᱢᱩᱭ ᱨᱩᱢᱩᱭ ᱵᱩᱡᱷᱟᱹᱜ ᱠᱟᱱᱟ, ᱯᱩᱨᱟᱹ ᱦᱚᱲᱢᱚ ᱨᱮᱱᱟᱜ ᱢᱤᱢᱤᱫ ᱩᱵ ᱚᱱᱟ ᱧᱮᱞ ᱛᱮᱜᱮ ᱛᱤᱸᱜᱩ ᱪᱟᱵᱟᱣ ᱠᱟᱱᱟ᱾ ᱟᱹᱰᱤ ᱛᱤᱱᱟᱹᱜ ᱦᱟᱡᱟᱨ ᱠᱤᱞᱳᱢᱤᱴᱟᱨ, ᱠᱤᱞᱳᱢᱤᱴᱟᱨ ᱫᱚ ᱵᱟᱝ, ᱛᱤᱱᱟᱹᱜ ᱦᱟᱡᱟᱨ ᱢᱤᱴᱟᱨ ᱪᱚ, ᱡᱟᱦᱟᱸ ᱟᱵᱚ ᱞᱟᱛᱟᱨ ᱚᱛ ᱦᱟᱥᱟ ᱠᱟᱱᱟ, ᱚᱱᱟ ᱠᱷᱚᱱ ᱪᱚᱴ ᱨᱮ ᱱᱚᱣᱟ ᱡᱟᱭᱜᱟ ᱢᱮᱱᱟᱜᱼᱟ᱾ ᱟᱪᱪᱷᱟ, ᱢᱟ, ᱮᱦᱚᱵ᱾ ᱦᱤᱡᱩᱜ ᱢᱮ, ᱦᱤᱞᱟᱹᱜ ᱠᱟᱱᱟ᱾ ᱵᱟᱝ ᱦᱤᱞᱟᱹᱜ ᱠᱟᱱᱟ᱾ ᱦᱮᱸ, ᱢᱚᱴᱟ ᱧᱚᱜ ᱜᱮᱭᱟᱢ ᱫᱚᱢᱮ᱾ ᱦᱮᱸ, ᱦᱮᱸ᱾ ᱦᱤᱞᱟᱹᱜ ᱠᱟᱱᱟ᱾ ᱦᱤᱞᱟᱹᱜ ᱠᱟᱱᱟ, ᱫᱮᱞᱟ, ᱫᱮᱞᱟ, ᱫᱮᱞᱟ᱾ ᱦᱟᱯᱮ, ᱦᱮᱸ᱾ ᱦᱤᱞᱟᱹᱜ ᱠᱟᱱᱟ ᱦᱳ᱾ ᱜᱚᱡ ᱫᱷᱤᱨᱤ ᱠᱟᱱᱟ ᱥᱮ? ᱜᱚᱡ ᱫᱷᱤᱨᱤ, ᱛᱚᱵᱮ ᱜᱚᱡ ᱫᱷᱤᱨᱤ ᱠᱟᱱᱟ, ᱦᱤᱞᱟᱹᱜ ᱠᱟᱱᱟ᱾ ᱞᱟᱛᱟᱨ ᱠᱚᱭᱚᱜ ᱠᱟᱛᱮ ᱦᱤᱡᱩᱜ ᱢᱮ᱾